ᱡᱷᱟᱲᱠᱷᱚᱸᱰ ᱯᱚᱱᱚᱛ ᱨᱮ ᱵᱟᱪᱷᱱᱟᱣ ᱤᱫᱤ ᱠᱟᱛᱮ ᱟᱹᱰᱤ ᱥᱳᱨᱜᱳᱞ ᱪᱟᱞᱟᱜ ᱠᱟᱱᱟ ᱟᱨ ᱚᱸᱰᱮ ᱜᱮ ᱥᱤᱛᱟ ᱥᱚᱨᱮᱱᱮ ᱫᱟᱹᱵᱤ ᱠᱟᱫᱟᱭ, ᱡᱟᱦᱟᱸᱭ ᱰᱩᱢᱠᱟ ᱠᱷᱚᱱ ᱡᱟᱦᱟᱸᱭ ᱛᱤᱸᱜᱩ ᱟᱠᱟᱱᱟᱭ, ᱩᱱᱤ ᱥᱤᱛᱟ ᱥᱚᱨᱮᱱᱮ ᱫᱟᱹᱵᱤ ᱠᱟᱫᱟᱭ ᱡᱟᱛᱮ ᱫᱩᱨᱜᱟ ᱥᱚᱨᱮᱱᱟᱜ CBI investigation ᱦᱩᱭᱩᱜ ᱢᱟ ᱟᱨ ᱚᱱᱟ ᱵᱟᱵᱚᱛ ᱛᱮ ᱵᱟᱥᱚᱱᱛ ᱥᱚᱨᱮᱱ ᱦᱚᱸ ᱟᱭᱟᱜ ᱠᱟᱛᱷᱟᱭ ᱢᱮᱱ ᱟᱠᱟᱫᱟ᱾ ᱟᱸᱡᱚᱢ ᱟᱵᱚᱱ ᱪᱮᱫ ᱠᱚ ᱢᱮᱱ ᱟᱠᱟᱫᱟᱭ᱾ देखिए, यहाँ गलत हैं आप लोग थोड़ा सा। भाभी वो घर पे हो सकती है, यहाँ प्रत्याशी है वो, तो यहाँ भाभी, देवर, चाचा, भतीजे की बात नहीं है और ना भतीजी की बात है। यहाँ चूंकि वो प्रत्याशी हैं भाजपा से, तो प्रत्याशी के तौर पर हमारे सामने हैं और हम लोग उनको एक प्रत्याशी के रूप में ही लेंगे। ᱡᱷᱟᱲᱠᱷᱚᱸᱰ ᱯᱚᱱᱚᱛ ᱨᱮ ᱨᱟᱡᱽᱟᱹᱨᱤ ᱨᱟᱯᱟᱪᱟᱜ ᱫᱚ ᱛᱚᱸᱜᱮ ᱨᱮᱜᱮ ᱢᱮᱱᱟᱜ ᱟᱠᱟᱫᱟ᱾ ᱱᱚᱣᱟ ᱨᱟᱡᱽᱟᱹᱨᱤ ᱨᱟᱯᱟᱪᱟᱜ ᱢᱩᱫᱽ ᱨᱮ ᱡᱷᱟᱲᱠᱷᱚᱸᱰ ᱯᱚᱱᱚᱛ ᱨᱮᱱ ᱢᱟᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱟᱡᱤᱡ ᱦᱤᱞᱤ, ᱢᱮᱱᱫᱚ ᱵᱚᱸᱜᱟ ᱛᱟᱞᱟᱣ ᱟᱠᱟᱱ ᱫᱩᱨᱜᱟ ᱥᱚᱨᱮᱱ ᱨᱮᱱ ᱟᱡᱤᱡ ᱮᱨᱟ ᱥᱤᱛᱟ ᱥᱚᱨᱮᱱ ᱱᱤᱛ ᱫᱩᱨᱜᱟ ᱥᱚᱨᱮᱱᱟᱜ ᱵᱚᱸᱜᱟ ᱛᱟᱞᱟ ᱵᱟᱵᱚᱛ ᱛᱮ ᱱᱤᱛ CBI ᱛᱩᱱᱠᱷᱤ ᱨᱮᱭᱟᱜ ᱫᱟᱹᱵᱤ ᱫᱚᱦᱚ ᱠᱟᱫᱟᱭ᱾ ᱱᱚᱣᱟ ᱵᱟᱵᱚᱛ ᱛᱮ ᱡᱷᱟᱲᱠᱷᱚᱸᱰ ᱯᱚᱱᱚᱛ ᱨᱮᱱ ᱢᱟᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱨᱮᱱ ᱟᱡᱤᱡ ᱦᱩᱰᱤᱧ ᱵᱚᱭᱦᱟ ᱟᱨ ᱵᱟᱝ ᱡᱷᱟᱲᱠᱷᱚᱸᱰ ᱯᱚᱱᱚᱛ ᱨᱮᱭᱟᱜ ᱩᱯᱨᱟᱡᱽᱫᱷᱟᱱᱤ ᱫᱩᱢᱠᱟ ᱨᱮᱱ MLA ᱵᱟᱥᱚᱱᱛ ᱥᱚᱨᱮᱱ ᱞᱟᱹᱭ ᱠᱮᱫᱟ ᱡᱮ ᱡᱷᱟᱲᱠᱷᱚᱸᱰ ᱢᱩᱠᱛᱤ ᱢᱳᱨᱪᱟ ᱨᱮᱱ ᱢᱮᱢᱵᱟᱨ ᱛᱟᱦᱮᱸ ᱠᱟᱱᱟᱭ ᱥᱤᱛᱟ ᱥᱚᱨᱮᱱ, ᱢᱮᱱᱠᱷᱟᱱ JMM ᱵᱟᱹᱜᱤ ᱛᱟᱭᱚᱢ ᱱᱤᱛ ᱡᱷᱟᱲᱠᱷᱚᱸᱰ ᱢᱩᱠᱛᱤ ᱢᱳᱨᱪᱟ ᱠᱚᱢᱡᱳᱨ ᱨᱮᱭᱟᱜ ᱮ ᱠᱩᱨᱩᱢᱩᱴᱩᱭᱮᱫᱟᱭ᱾ ᱟᱨ ᱚᱱᱠᱟ ᱞᱮᱠᱟᱛᱮ ᱱᱤᱛ BJP join ᱠᱟᱛᱮ ᱪᱮᱫᱟᱜ CBI ᱛᱩᱱᱠᱷᱤ ᱨᱮᱭᱟᱜ ᱫᱟᱹᱵᱤ ᱫᱚᱦᱚ ᱠᱟᱫᱟᱭ ᱥᱤᱛᱟ ᱥᱚᱨᱮᱱ? ᱱᱚᱣᱟ ᱢᱟᱲᱟᱝ ᱨᱮ ᱪᱮᱫᱟᱜ ᱢᱤᱫ ᱫᱷᱟᱣ ᱦᱚᱸ ᱵᱟᱭ ᱨᱚᱲ ᱨᱟᱠᱟᱵ ᱞᱮᱫᱟᱭ ᱫᱩᱨᱜᱟ ᱥᱚᱨᱮᱱ ᱵᱚᱸᱜᱟ ᱛᱟᱞᱟ ᱵᱟᱵᱚᱛ ᱛᱮ? तीन टर्म की विधायक हैं, 15 साल से वो जनता के बीच में है, सदन के बीच में है। ये ख्याल उस दौरान क्यों नहीं आया जब वो सदन में होती हैं, रहती हैं, जैसा कि तीन टर्म की विधायक रही हैं? ये सवाल वहां होनी चाहिए, ये बातें वहां रखनी चाहिए थी। आज ये सवाल तब वो कर रही हैं जब वो दूसरे के पाली में है। तो ये सवाल उनके हैं या उनके द्वारा किसी और के हैं, ये जानने का विषय है। ᱥᱟᱶ ᱥᱟᱶᱛᱮ ᱵᱟᱥᱚᱱᱛ ᱥᱚᱨᱮᱱ ᱱᱚᱣᱟ ᱦᱚᱸ ᱞᱟᱹᱭ ᱠᱟᱜᱼᱟ ᱡᱮ ᱟᱞᱮ ᱜᱷᱟᱨᱚᱸᱡᱽ ᱨᱮᱱ ᱤᱧ ᱦᱤᱞᱤ ᱠᱟᱱᱟᱭ, ᱢᱮᱱᱠᱷᱟᱱ ᱵᱟᱪᱷᱱᱟᱣ ᱰᱟᱹᱦᱤ ᱨᱮᱫᱚ ᱦᱤᱞᱤ ᱫᱚ ᱵᱟᱝ, ᱵᱟᱥᱚᱱᱛ ᱥᱚᱨᱮᱱ ᱫᱩᱢᱠᱟ ᱨᱮ ᱡᱮᱮᱢᱮᱢ ᱨᱮᱱ ᱠᱮᱱᱰᱤᱰᱮᱴ ᱱᱟᱱᱤᱞ ᱥᱚᱨᱮᱱᱟᱜ ᱯᱨᱚᱪᱟᱨ ᱚᱠᱛᱚ ᱱᱚᱣᱟ ᱠᱟᱛᱷᱟᱭ ᱞᱟᱹᱭ ᱠᱟᱜᱼᱟᱭ᱾ ᱱᱚᱣᱟ ᱥᱟᱶ ᱥᱟᱶᱛᱮ ᱵᱟᱥᱚᱱᱛ ᱥᱚᱨᱮᱱ ᱜᱳᱰᱰᱟ ᱨᱮᱱ ᱥᱟᱝᱥᱚᱫ ᱱᱤᱥᱤᱠᱟᱱᱛ ᱫᱩᱵᱮ ᱛᱮᱨᱟᱝ ᱠᱟᱛᱮ ᱞᱟᱹᱭ ᱠᱟᱜᱼᱟ ᱡᱮ ᱱᱤᱥᱤᱠᱟᱱᱛ ᱫᱩᱵᱮ ᱫᱚ ᱥᱟᱱᱟᱢ ᱠᱟᱛᱷᱟ ᱟᱹᱰᱤ ᱢᱟᱲᱟᱝ ᱨᱮᱜᱮ ᱵᱟᱲᱟᱭ ᱧᱟᱢ ᱛᱟᱦᱮᱱᱟᱭ ᱟᱨ ᱚᱱᱟ ᱞᱟᱹᱜᱤᱫ ᱛᱮ ᱡᱮᱮᱢᱮᱢ ᱥᱟᱨᱟ ᱜᱷᱟᱹᱲᱤᱡ ᱛᱮᱨᱟᱝ ᱠᱟᱛᱮ ᱨᱚᱲᱟᱭ᱾ ᱟᱞᱮ ᱦᱚᱸ ᱚᱡᱷᱟ ᱜᱩᱱᱤ ᱠᱚ ᱪᱮᱫ ᱦᱩᱭᱩᱜ ᱛᱟᱞᱮᱭᱟ, ᱮᱸᱰᱮᱠᱷᱟᱱ ᱟᱡ ᱞᱮᱠᱟᱜᱮ ᱟᱞᱮ ᱦᱚᱸ ᱟᱹᱰᱤ ᱞᱚᱜᱚᱱ ᱫᱷᱟᱨᱟᱛᱮ ᱥᱟᱱᱟᱢ ᱵᱟᱵᱚᱛ ᱛᱮ ᱵᱟᱲᱟᱭ ᱧᱟᱢ ᱫᱟᱲᱮᱭᱟᱜᱼᱟ ᱞᱮ᱾ उनके भविष्यवाणी के बारे में मैं कोई टिप्पणी नहीं कहूंगा। इसको भविष्यवाणी नहीं कहा जाए, इसको अभी कुछ देर पहले आप ही लोग बता रहे थे या कि भविष्यवाणी किस आधार पे करते हैं और उनके जो हम लोग कहते हैं कि ओझा गुनी कौन लोग हैं, वो किनके दम पे ये सब चीज कहते हैं, ये सबको पता है। और उन्हीं ओझा गुनी के दम पर ही आज हेमंत जी को उन्होंने सलाखों के पीछे किया है। तो हम लोग भी झाड़ फूंक जानते हैं, बहुत जल्दी हेमंत जी हम लोग के बीच होंगे। ᱱᱚᱣᱟ ᱥᱟᱶ ᱥᱟᱶᱛᱮ ᱵᱟᱥᱚᱱᱛ ᱥᱚᱨᱮᱱ ᱞᱟᱹᱭ ᱠᱮᱫᱟ ᱡᱮ ᱱᱤᱥᱤᱠᱟᱱᱛ ᱫᱩᱵᱮ ᱪᱮᱫ ᱞᱮᱠᱟᱛᱮ ᱵᱷᱚᱵᱤᱥᱥᱚᱵᱟᱱᱤᱭᱮᱫᱟᱭ ᱟᱨ ᱩᱱᱤ ᱪᱤᱠᱟᱛᱮ ᱚᱡᱷᱟ ᱜᱩᱱᱤ ᱞᱮᱠᱟᱛᱮ ᱢᱟᱲᱟᱝ ᱨᱮᱜᱮ ᱵᱷᱚᱵᱤᱥᱥᱚᱵᱟᱱᱤᱭᱮᱫᱟᱭ, ᱚᱱᱟ ᱥᱟᱱᱟᱢᱤᱧ ᱵᱟᱲᱟᱭᱟ᱾ ᱟᱨ ᱩᱱᱤ ᱚᱡᱷᱟ ᱜᱩᱱᱤᱭᱟᱜ ᱩᱠᱩ ᱠᱷᱚᱵᱚᱨ ᱧᱟᱢ ᱠᱟᱛᱮ ᱛᱤᱦᱤᱧ ᱡᱷᱟᱲᱠᱷᱚᱸᱰ ᱯᱚᱱᱚᱛ ᱨᱮᱱ ᱢᱤᱫᱴᱟᱝ ᱟᱹᱫᱤᱵᱟᱹᱥᱤ ᱥᱤᱨᱟᱹ ᱢᱚᱱᱛᱨᱤ ᱡᱮᱦᱮᱞ ᱨᱮᱠᱚ ᱵᱷᱮᱡᱟᱣ ᱠᱟᱫᱮᱭᱟ᱾ ᱱᱚᱣᱟ ᱨᱮᱭᱟᱜ ᱦᱚᱸ ᱛᱮᱞᱟ ᱟᱞᱮ ᱟᱹᱰᱤ ᱞᱚᱜᱚᱱ ᱞᱮ ᱮᱢᱚᱜᱼᱟ᱾ ᱪᱮᱫᱟᱜ ᱥᱮ ᱦᱮᱢᱚᱱᱛ ᱥᱚᱨᱮᱱᱟᱜ ᱡᱟᱦᱟᱸ ᱞᱮᱠᱟ ᱠᱩᱨᱩᱢᱩᱴᱩ ᱛᱟᱦᱮᱸ ᱠᱟᱱᱟ ᱡᱷᱟᱲᱠᱷᱚᱸᱰ ᱯᱚᱱᱚᱛ ᱨᱮ ᱩᱛᱱᱟᱹᱣ ᱞᱟᱹᱜᱤᱫ ᱛᱮ, ᱱᱚᱣᱟ ᱨᱮ ᱵᱤᱡᱮᱯᱤ ᱱᱤᱛ ᱡᱟᱸᱜᱮ ᱫᱟᱨᱟᱢ ᱞᱟᱹᱜᱤᱫ ᱛᱮ ᱠᱩᱨᱩᱢᱩᱴᱩ ᱠᱚ ᱪᱷᱩᱴᱟᱹᱣ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾